ᱢᱟᱱᱣᱟ ᱫᱚ ᱦᱟᱥᱟ ᱫᱷᱩᱲᱤ ᱛᱮᱠᱚ ᱵᱮᱱᱟᱣ ᱟᱠᱟᱱᱟ᱾ ᱚᱱᱟ ᱠᱟᱛᱮ ᱱᱚᱣᱟ ᱦᱚᱲᱢᱚ ᱦᱟᱥᱟ ᱨᱮ ᱟᱹᱣᱨᱤ ᱪᱟᱞᱟᱜ ᱨᱮ, ᱟᱨ ᱤᱥᱚᱨ ᱚᱠᱟ ᱟᱵᱚ ᱡᱤᱣᱤ ᱮᱢ ᱠᱟᱜ ᱵᱚ, ᱱᱚᱣᱟ ᱡᱤᱣᱤ ᱦᱚᱸ ᱤᱥᱚᱨ ᱴᱷᱮᱱ ᱟᱹᱣᱨᱤ ᱪᱟᱞᱟᱜ ᱨᱮ, ᱥᱤᱥᱤᱨᱡᱟᱹᱣ ᱤᱥᱚᱨ ᱵᱚᱱ ᱫᱤᱥᱟᱹᱭᱮ ᱢᱟ᱾ ᱠᱟᱨᱚᱱ ᱱᱚᱣᱟ ᱫᱷᱟᱹᱨᱛᱤ ᱨᱮ ᱟᱵᱚ ᱡᱟᱭᱡᱩᱜᱽ ᱫᱚ ᱡᱤᱣᱮᱫ ᱫᱚ ᱵᱟᱵᱚᱱ ᱛᱟᱦᱮᱱᱟ᱾ ᱛᱷᱚᱲᱟ ᱫᱤᱱ ᱞᱟᱹᱜᱤᱫ ᱵᱚᱱ ᱢᱮᱱᱟᱜ ᱵᱚᱱᱟ, ᱟᱨ ᱛᱷᱚᱲᱟ ᱫᱤᱱ ᱛᱟᱭᱱᱚᱢ ᱪᱟᱞᱟᱜ ᱡᱚᱲᱟ᱾ ᱚᱠᱚᱭ ᱪᱚᱝ ᱞᱟᱦᱟᱨᱮ ᱪᱟᱞᱟᱜᱼᱟ, ᱚᱠᱚᱭ ᱪᱚᱝ ᱛᱟᱭᱱᱚᱢ ᱛᱮᱵᱚᱱ ᱪᱟᱞᱟᱜᱼᱟ, ᱢᱮᱱᱠᱷᱟᱱ ᱪᱟᱞᱟᱜ ᱢᱟ ᱡᱟᱹᱨᱩᱲ ᱜᱮ᱾ ᱛᱚ ᱜᱚᱡᱚᱜ ᱛᱟᱭᱱᱚᱢ ᱡᱮᱢᱚᱱ ᱟᱞᱚᱵᱚᱱ ᱟᱫᱚᱜ, ᱥᱮᱨᱢᱟ ᱟᱞᱚᱵᱚᱱ ᱯᱟᱹᱥᱩᱲᱚᱜ, ᱡᱮᱢᱚᱱ ᱱᱚᱨᱚᱠ ᱥᱮᱫ ᱟᱞᱚᱵᱚᱱ ᱪᱟᱞᱟᱜ, ᱚᱱᱟ ᱠᱟᱨᱚᱱᱛᱮ ᱱᱚᱣᱟ ᱫᱷᱟᱹᱨᱛᱤ ᱛᱮ ᱡᱤᱥᱩ ᱢᱟᱹᱥᱤ ᱦᱮᱡ ᱮᱱᱟ᱾ ᱟᱨ ᱩᱱᱤ ᱡᱤᱥᱩ ᱢᱟᱹᱥᱤ ᱦᱚᱛᱮ ᱛᱮᱜᱮ ᱟᱵᱚ ᱥᱤᱨᱡᱟᱹᱣᱤᱡ ᱤᱥᱚᱨ ᱫᱚᱵᱚᱱ ᱧᱟᱢᱮ ᱠᱟᱱᱟ᱾ ᱱᱚᱣᱟ ᱫᱚ ᱱᱤᱭᱟᱹ ᱠᱟᱱᱟ ᱥᱚᱢᱚᱭ, ᱡᱮᱢᱚᱱ ᱟᱵᱚ ᱤᱥᱚᱨ ᱴᱷᱮᱱ ᱵᱚᱱ ᱥᱩᱨᱩᱜ ᱱᱚᱣᱟ ᱡᱤᱣᱮᱫ ᱥᱚᱢᱚᱭ ᱨᱮᱜᱮ᱾ ᱛᱟᱭᱱᱚᱢ ᱛᱮ ᱠᱟᱥᱛᱟᱣ ᱠᱟᱛᱮ ᱪᱮᱫ ᱞᱟᱵᱷ ᱜᱮ ᱵᱟᱹᱱᱩᱜᱼᱟ, ᱪᱮᱫ ᱯᱷᱟᱭᱫᱟ ᱵᱟᱹᱱᱩᱜᱼᱟ᱾ ᱱᱤᱛᱚᱜ ᱥᱚᱢᱚᱭ ᱠᱟᱱᱟ ᱯᱨᱚᱵᱷᱩ ᱧᱟᱢᱮ ᱞᱟᱹᱜᱤᱫ᱾ ᱨᱟᱜᱽ ᱯᱮ, ᱤᱥᱚᱨ ᱴᱷᱮᱱ ᱥᱩᱨᱩᱜ ᱯᱮ, ᱜᱚᱴᱟ ᱢᱚᱱ ᱚᱱᱛᱚᱨ ᱛᱮ ᱤᱥᱚᱨ ᱥᱮᱸᱫᱽᱨᱟᱭ ᱯᱮ, ᱟᱨ ᱩᱱᱤ ᱥᱤᱨᱡᱟᱹᱣ ᱤᱥᱚᱨ ᱡᱟᱹᱨᱩᱲ ᱜᱮᱯᱮ ᱧᱟᱢᱮ ᱜᱮᱭᱟ᱾ ᱩᱱᱤ ᱫᱩᱞᱟᱹᱲ ᱤᱥᱚᱨ ᱠᱟᱱᱟᱭ, ᱵᱟᱵᱟᱧᱪᱟᱣᱮᱫ ᱠᱟᱱᱟᱭ, ᱟᱨ ᱟᱹᱰᱤ ᱜᱮ ᱫᱩᱞᱟᱹᱲᱮᱫ ᱠᱚᱣᱟ ᱡᱚᱛᱚ ᱢᱟᱱᱣᱟ᱾ ᱚᱱᱟᱛᱮ ᱡᱟᱦᱟᱸᱭ ᱜᱮ ᱥᱟᱹᱨᱤ ᱢᱚᱱ ᱛᱮ ᱯᱨᱚᱵᱷᱩ ᱴᱷᱮᱱ ᱥᱩᱨᱩᱜ, ᱩᱱᱤ ᱡᱟᱭᱡᱩᱜᱽ ᱡᱤᱭᱚᱱᱮ ᱧᱟᱢᱟ᱾ ᱚᱱᱟᱛᱮ ᱟᱵᱚᱨᱮᱱ ᱵᱟᱵᱟᱧᱪᱟᱣ ᱡᱤᱥᱩ ᱢᱟᱹᱥᱤ ᱴᱷᱮᱱ ᱥᱩᱨᱩᱜ ᱯᱮ, ᱟᱨ ᱚᱠᱚᱭ ᱡᱤᱥᱩ ᱨᱮ ᱢᱮᱱᱟᱭ ᱟᱨ ᱥᱟᱹᱨᱤ ᱢᱚᱱ ᱛᱮ ᱡᱤᱥᱩᱭ ᱫᱩᱞᱟᱹᱲ ᱫᱮ ᱠᱟᱱ, ᱡᱤᱥᱩ ᱠᱟᱛᱷᱟ ᱢᱚᱛᱚᱭ ᱪᱟᱞᱟᱜ ᱠᱟᱱ, ᱛᱚ ᱩᱱᱤ ᱫᱚ ᱡᱟᱭᱡᱩᱜᱽ ᱡᱤᱭᱚᱱᱮ ᱧᱟᱢᱟ᱾ ᱚᱠᱚᱭ ᱛᱮᱦᱮᱧ ᱥᱟᱹᱨᱤ ᱜᱮ ᱡᱩᱫᱤ ᱟᱯᱮ ᱯᱟᱹᱛᱭᱟᱹᱣ ᱠᱟᱱ ᱠᱷᱟᱡ, ᱡᱤᱥᱩ ᱨᱮ ᱢᱮᱱᱟᱜ ᱯᱮ ᱠᱷᱟᱡ, ᱛᱚ ᱪᱤᱱᱛᱟᱹ ᱨᱮᱭᱟᱜ ᱪᱮᱫ ᱠᱟᱨᱚᱱ ᱵᱟᱹᱱᱩᱜᱼᱟ, ᱟᱯᱮ ᱡᱟᱭᱡᱩᱜᱽ ᱡᱤᱭᱚᱱ ᱯᱮ ᱧᱟᱢ ᱜᱮᱭᱟ᱾ ᱤᱥᱚᱨᱮ ᱵᱚᱨ ᱟᱯᱮ ᱢᱟ᱾